ᱱᱤᱛᱚᱜ ᱥᱤᱥᱟᱭ ᱥᱮᱴᱮᱨ ᱦᱩᱭ ᱠᱟᱱᱟ᱾ ᱱᱚᱣᱟ ᱥᱤᱥᱟᱭ ᱫᱚ ᱢᱮᱱᱟᱜᱼᱟ ᱨᱟᱸᱪᱤ ᱟᱨ ᱜᱩᱢᱞᱟ ᱵᱤᱪ ᱨᱮ᱾ ᱱᱟ ᱧᱮᱞ ᱯᱮ, ᱥᱠᱚᱨᱯᱤᱭᱳ ᱨᱮᱱᱟᱜ ᱞᱟᱣᱩᱰ ᱢᱤᱭᱩᱡᱤᱠ, ᱠᱷᱟᱛᱟᱨᱱᱟᱠ ᱥᱟᱰᱮ ᱠᱟᱱᱟ ᱜᱟᱹᱰᱤ᱾ ᱥᱠᱚᱨᱯᱤᱭᱳ ᱨᱮᱱᱟᱜ ᱢᱤᱭᱩᱡᱤᱠ ᱠᱟᱱᱟ᱾ ᱤᱧ ᱢᱮᱱᱤᱧ ᱯᱟᱞᱮ ᱱᱚᱛᱮ ᱨᱮ ᱡᱟᱦᱟᱱᱟᱜ ᱵᱟᱯᱞᱟ ᱚᱲᱟᱜ ᱦᱩᱭᱩᱜ ᱠᱟᱱᱟ᱾ ᱦᱮᱞᱳ ᱜᱟᱛᱮ ᱠᱚ, ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱠᱟᱸᱫᱟᱨᱵᱮᱲᱟ ᱪᱚᱠ ᱠᱷᱚᱱ᱾ ᱱᱤᱛᱚᱜ ᱞᱮ ᱪᱟᱞᱟᱜ ᱠᱟᱱᱟ ᱠᱟᱹᱴᱤᱡ ᱨᱟᱸᱪᱤ᱾ ᱛᱚ ᱨᱟᱸᱪᱤ ᱚᱠᱟ ᱡᱟᱭᱜᱟ ᱪᱟᱞᱟᱜ ᱦᱩᱭᱩᱜ ᱠᱟᱱᱟ ᱱᱟᱦᱟᱜ, ᱵᱷᱤᱰᱤᱭᱳ ᱨᱮ ᱡᱚᱲᱟᱣ ᱛᱟᱦᱮᱱ ᱢᱟᱵᱚᱱ, ᱧᱮᱞ ᱟᱵᱚᱱ ᱱᱟᱦᱟᱜ ᱛᱮᱦᱮᱧ ᱚᱠᱟ ᱥᱮᱱ ᱪᱟᱞᱟᱜ ᱦᱩᱭᱩᱜ ᱠᱟᱱᱟ᱾ ᱱᱚᱜᱼᱚ ᱱᱟ ᱵᱳᱨᱰ ᱞᱟᱜᱟᱣ ᱢᱮᱱᱟᱜᱼᱟ, ᱱᱚᱛᱮ ᱫᱚ ᱪᱟᱞᱟᱣ ᱠᱟᱱᱟ ᱴᱟᱴᱟ᱾ ᱚᱱᱟ ᱠᱟᱸᱫᱟᱨᱵᱮᱲᱟ ᱪᱚᱠ ᱴᱟᱜ ᱠᱟᱱᱟ, ᱟᱨ ᱚᱱᱟ ᱡᱚᱡᱚᱢ ᱥᱮᱱ ᱫᱚ ᱪᱟᱞᱟᱣ ᱠᱟᱱᱟ ᱯᱟᱴᱰᱤ᱾ ᱛᱚ ᱪᱚᱞᱚ ᱛᱚᱵᱮ ᱪᱟᱞᱟᱜ ᱟᱵᱚᱱ ᱨᱟᱸᱪᱤ᱾ ᱱᱤᱛᱚᱜ ᱥᱤᱥᱟᱭ ᱥᱮᱴᱮᱨ ᱦᱩᱭ ᱠᱟᱱᱟ᱾ ᱱᱚᱣᱟ ᱥᱤᱥᱟᱭ ᱫᱚ ᱢᱮᱱᱟᱜᱼᱟ ᱨᱟᱸᱪᱤ ᱟᱨ ᱜᱩᱢᱞᱟ ᱵᱤᱪ ᱨᱮ᱾ ᱵᱤᱪ ᱢᱟᱱᱮ ᱨᱟᱸᱪᱤ ᱠᱷᱚᱱ ᱫᱚ ᱡᱷᱟᱹᱞ ᱜᱮᱭᱟ, 60 ᱠᱤᱞᱳᱢᱤᱴᱟᱨ ᱜᱟᱱ᱾ ᱟᱨ ᱧᱮᱞ ᱯᱮ, ᱵᱟᱥ ᱠᱚᱨᱮ ᱦᱚᱸ ᱢᱮᱱᱟᱜᱼᱟ ᱚᱞ, ᱨᱟᱸᱪᱤ ᱜᱩᱢᱞᱟ ᱮᱠᱥᱯᱨᱮᱥ᱾ ᱛᱚᱵᱮ ᱤᱧᱟᱹᱜ ᱥᱤᱥᱟᱭ ᱨᱮ ᱱᱚᱜᱼᱚ ᱱᱚᱝᱠᱟ ᱠᱟᱱᱟ ᱥᱟᱦᱮᱨ ᱴᱟᱜ᱾ ᱦᱚᱨ ᱠᱚ ᱵᱮᱥ ᱜᱮᱭᱟ, ᱚᱱᱟ ᱨᱤᱝ ᱨᱳᱰ ᱟᱡᱟᱜ ᱞᱮ ᱦᱮᱡ ᱟᱠᱟᱱᱟ᱾ ᱱᱚᱣᱟ ᱥᱟᱦᱮᱨ ᱠᱚᱫᱚ ᱩᱱᱟᱹᱜ ᱰᱮᱵᱷᱞᱚᱯ ᱵᱟᱞᱟ ᱥᱟᱦᱮᱨ ᱵᱟᱝ ᱠᱟᱱᱟ, ᱟᱹᱛᱩ ᱰᱤᱦᱟᱹᱛ ᱞᱮᱠᱟ ᱜᱮ ᱧᱮᱞᱚᱜ ᱠᱟᱱᱟ᱾ ᱛᱚ ᱵᱮᱥ ᱜᱮ᱾ ᱧᱮᱞ ᱟᱵᱚᱱ ᱱᱟᱜ ᱚᱠᱟ ᱥᱮᱱ ᱵᱚᱱ ᱪᱟᱞᱟᱜ ᱠᱟᱱᱟ᱾ ᱜᱩᱢᱞᱟ ᱥᱮᱱ ᱠᱷᱚᱱ ᱫᱚ ᱦᱮᱡ ᱦᱩᱭᱱᱟ, ᱱᱤᱛᱚᱜ ᱫᱚ ᱨᱟᱸᱪᱤ ᱨᱮ ᱢᱤᱱᱟᱹᱧᱟ᱾ ᱨᱟᱸᱪᱤ, ᱪᱮᱫ ᱡᱟᱭᱜᱟ ᱪᱚᱝ ᱠᱚ ᱢᱮᱛᱟᱜᱼᱟ ᱱᱚᱛᱮ? ᱠᱟᱸᱴᱟ ᱴᱚᱞᱤ ᱢᱮᱱᱟᱜᱼᱟ ᱢᱟᱲᱟᱝ ᱨᱮ᱾ ᱱᱚᱣᱟ ᱫᱚ ᱠᱟᱱᱟ ᱨᱳᱰ, ᱱᱚᱛᱮ ᱴᱟᱴᱟ ᱠᱷᱚᱱ ᱦᱮᱡ ᱟᱠᱟᱱᱟ ᱟᱨ ᱢᱟᱲᱟᱝ ᱨᱮ ᱪᱚᱠ ᱴᱟᱜ ᱢᱮᱱᱟᱜᱼᱟ, ᱞᱮᱸᱜᱟ ᱥᱮᱱ ᱜᱩᱢᱞᱟ ᱪᱟᱞᱟᱣ ᱟᱠᱟᱱᱟ᱾ ᱦᱚᱨ ᱴᱟᱜ ᱵᱟᱭ ᱧᱮᱞᱚᱜ ᱠᱟᱱᱟ᱾ ᱢᱟᱲᱟᱝ ᱨᱮ ᱪᱚᱠ ᱴᱟᱜ ᱢᱮᱱᱟᱜᱼᱟ, ᱞᱮᱸᱜᱟ ᱥᱮᱱ ᱪᱟᱞᱟᱣ ᱟᱠᱟᱱᱟ ᱜᱩᱢᱞᱟ, ᱥᱤᱫᱷᱟ ᱪᱟᱞᱟᱣ ᱟᱠᱟᱱᱟ ᱨᱟᱸᱪᱤ, ᱡᱚᱡᱚᱢ ᱥᱮᱱ ᱪᱟᱞᱟᱣ ᱟᱠᱟᱱᱟ ᱚᱠᱟ ᱥᱮᱱ ᱪᱚ, ᱤᱧ ᱦᱚᱸ ᱵᱟᱹᱧ ᱵᱟᱲᱟᱭᱟ᱾ ᱛᱚ ᱱᱚᱜᱼᱚ ᱱᱚᱝᱠᱟ ᱛᱮᱦᱮᱧ ᱫᱚ ᱫᱟᱬᱟ ᱵᱟᱲᱟ ᱦᱩᱭᱩᱜ ᱠᱟᱱᱟ ᱱᱚᱣᱟ ᱠᱚᱨᱮ᱾ ᱟᱨ ᱨᱟᱸᱪᱤ ᱨᱮᱫᱚ ᱠᱟᱹᱴᱤᱡ ᱵᱮᱥᱤ ᱨᱟᱵᱟᱝ ᱠᱟᱱᱟ, ᱦᱚᱞᱮ ᱦᱚᱞᱮ ᱴᱷᱟᱱᱰᱟ ᱴᱷᱟᱱᱰᱟ ᱦᱚᱭ ᱵᱟᱡᱟᱜ ᱠᱟᱱᱟ᱾ ᱟᱨ ᱱᱤᱛᱚᱜ ᱫᱚ ᱥᱮᱴᱮᱨ ᱦᱩᱭ ᱠᱟᱱᱟ ᱥᱟᱭᱱᱤᱠ ᱢᱟᱨᱠᱮᱴ ᱨᱟᱸᱪᱤ᱾ ᱱᱤᱛᱚᱜ ᱫᱚ ᱨᱟᱸᱪᱤ ᱞᱮ ᱦᱮᱡ ᱮᱱᱟ᱾ ᱱᱚᱝᱠᱟ ᱢᱟᱨᱠᱮᱴ ᱴᱟᱜ ᱢᱮᱱᱟᱜᱼᱟ᱾ ᱜᱟᱹᱰᱤ ᱵᱷᱤᱛᱤᱨ ᱠᱷᱚᱱ ᱜᱤᱧ ᱵᱟᱹᱧ ᱟᱬᱜᱚ ᱟᱠᱟᱱᱟ᱾ ᱱᱚᱣᱟ ᱠᱟᱱᱟ ᱥᱟᱭᱱᱤᱠ ᱢᱟᱨᱠᱮᱴ᱾ ᱟᱨ ᱛᱟᱭᱱᱚᱢ ᱥᱮᱱ ᱨᱮᱫᱚ ᱢᱮᱱᱟᱜᱼᱟ ᱦᱟᱭ ᱠᱳᱨᱴ, ᱡᱷᱟᱲᱠᱷᱚᱸᱰ ᱨᱮᱱᱟᱜ ᱦᱟᱭ ᱠᱳᱨᱴ᱾ ᱚᱱᱟ ᱯᱟᱨᱚᱢ ᱠᱟᱛᱮ ᱞᱮ ᱦᱮᱡ ᱟᱠᱟᱱᱟ ᱱᱚᱛᱮ᱾ ᱧᱮᱞ ᱟᱞᱮ ᱚᱠᱚᱭ ᱦᱤᱡᱩᱜ ᱠᱟᱱᱟ ᱱᱟᱦᱟᱜ, ᱛᱟᱺᱜᱤ ᱠᱟᱫᱮᱭᱟᱞᱮ᱾ ᱟᱨ ᱵᱟᱨ ᱦᱚᱲ ᱫᱚ ᱚᱱᱟ ᱢᱚᱞ ᱠᱤᱱ ᱵᱚᱞᱚ ᱟᱠᱟᱱᱟ, ᱥᱟᱢᱟᱱ ᱠᱚ ᱦᱟᱛᱟᱣ᱾ ᱪᱮᱫ ᱠᱚᱠᱤᱱ ᱦᱟᱛᱟᱣᱮᱫᱼᱟ ᱱᱟᱦᱟᱜ, ᱩᱥᱠᱮ ᱵᱟᱫᱽ ᱧᱮᱞᱮᱫᱼᱟ ᱵᱚᱱ ᱚᱠᱟ ᱥᱮᱱ ᱵᱚ ᱪᱟᱞᱟᱜ ᱠᱟᱱᱟ᱾ ᱛᱮᱦᱮᱧ ᱫᱚ ᱫᱚᱢᱮ ᱫᱟᱬᱟ ᱦᱩᱭᱱᱟ᱾ ᱫᱤᱱ ᱵᱷᱳᱨ ᱜᱟᱹᱰᱤᱧ ᱪᱟᱹᱞᱩ ᱟᱠᱟᱫᱼᱟ, ᱵᱟᱝ ᱨᱮᱦᱚᱸ ᱛᱚ ᱛᱮᱦᱮᱧ 500 ᱠᱤᱞᱳᱢᱤᱴᱟᱨ ᱜᱟᱱ ᱫᱟᱬᱟ ᱦᱩᱭᱱᱟ᱾ ᱛᱮᱦᱮᱧ ᱫᱚ ᱠᱟᱹᱴᱤᱡ ᱰᱷᱮᱨ ᱠᱚᱥᱴᱚ ᱦᱩᱭᱱᱟ᱾ ᱧᱮᱞ ᱦᱩᱭᱩᱜ ᱠᱟᱱᱟ ᱱᱟᱜ, ᱚᱠᱟ ᱥᱮᱱ ᱟᱨᱚ ᱪᱟᱞᱟᱜ ᱦᱩᱭᱩᱜ ᱠᱟᱱᱟ ᱱᱟᱜ᱾ ᱮᱱᱟᱝ ᱫᱚᱞᱮ ᱛᱟᱦᱮᱸ ᱞᱮᱱᱟ ᱥᱟᱭᱱᱤᱠ ᱵᱟᱡᱟᱨ ᱥᱩᱨ ᱨᱮ, ᱢᱟᱱᱮ ᱵᱟᱡᱟᱨ ᱥᱩᱨ ᱨᱮᱞᱮ ᱛᱟᱦᱮᱸ ᱞᱮᱱᱟ᱾ ᱱᱚᱝᱠᱟ ᱦᱚᱨ ᱴᱟᱜ ᱢᱮᱱᱟᱜᱼᱟ, ᱥᱟᱭᱱᱤᱠ ᱢᱟᱨᱠᱮᱴ ᱵᱟᱦᱨᱮ ᱨᱮᱱᱟᱜ ᱥᱤᱱ ᱠᱟᱱᱟ᱾ ᱟᱨ ᱱᱚᱜᱼᱚ ᱱᱚᱴᱟᱜ ᱫᱚ ᱠᱟᱱᱟ ᱥᱟᱭᱱᱤᱠ ᱵᱟᱡᱟᱨ, ᱚᱸᱰᱮ ᱜᱮᱠᱚ ᱢᱮᱛᱟᱜᱼᱟ ᱥᱟᱭᱱᱤᱠ ᱢᱟᱨᱠᱮᱴ᱾ ᱛᱚ ᱵᱷᱤᱛᱤᱨ ᱥᱮᱱ ᱧᱮᱞ ᱦᱩᱭᱩᱜᱼᱟ ᱪᱮᱫ ᱠᱚ ᱢᱮᱱᱟᱜᱼᱟ, ᱤᱧ ᱠᱟᱹᱴᱤᱡ ᱤᱧ ᱵᱚᱞᱚᱜᱼᱟ᱾ ᱢᱟᱲᱟᱝ ᱯᱟᱨᱠᱤᱝ ᱧᱟᱢᱚᱜᱼᱟ, ᱯᱩᱨᱟᱹ ᱜᱟᱹᱰᱤ ᱯᱟᱨᱠᱤᱝ ᱵᱟᱦᱨᱮ ᱨᱮᱜᱮ, ᱟᱨ ᱯᱷᱤᱨ ᱚᱱᱟ ᱢᱟᱲᱟᱝ ᱥᱮᱱ ᱨᱮ ᱯᱟᱞᱮᱫ ᱢᱮᱱᱟᱜᱼᱟ᱾ ᱪᱚᱞᱚ ᱛᱚᱵᱮ ᱪᱟᱞᱟᱜ ᱟᱵᱚᱱ ᱢᱟᱲᱟᱝ ᱥᱮᱱ᱾ ᱟᱫᱚ ᱢᱚᱞ ᱞᱮᱠᱟ ᱠᱟᱱᱟ, ᱱᱚᱝᱠᱟ ᱢᱮᱱᱟᱜᱼᱟ ᱫᱚᱠᱟᱱ ᱥᱮ ᱢᱚᱞ ᱞᱮᱠᱟ ᱜᱮ᱾ ᱵᱷᱤᱛᱤᱨ ᱠᱚᱨᱮ ᱢᱮᱱᱟᱜᱼᱟ ᱫᱚᱠᱟᱱ ᱟᱞᱟᱜᱽ ᱟᱞᱟᱜᱽ, ᱡᱟᱦᱟᱱᱟᱜ ᱠᱤᱨᱤᱧ ᱥᱟᱱᱟ ᱯᱮᱭᱟ ᱧᱟᱢᱚᱜᱼᱟ ᱱᱚᱰᱮ ᱡᱮᱛᱮ ᱵᱷᱤᱛᱤᱨ ᱨᱮ᱾ ᱟᱨ ᱚᱱᱛᱮ ᱞᱟᱭᱤᱱ ᱞᱟᱭᱤᱱ ᱫᱚᱠᱟᱱ ᱠᱚ ᱢᱮᱱᱟᱜᱼᱟ, ᱱᱚᱛᱮ ᱜᱟᱹᱰᱤ ᱜᱮᱨᱮᱡᱽ ᱠᱚ ᱢᱮᱱᱟᱜᱼᱟ, ᱜᱟᱹᱰᱤ ᱠᱚ ᱢᱚᱰᱤᱯᱷᱟᱭ ᱟᱠᱚ᱾ ᱟᱨ ᱡᱟᱦᱟᱱᱟᱜ ᱯᱟᱨᱴᱥ ᱠᱚᱯᱮ ᱞᱟᱜᱟᱭ ᱠᱷᱟᱱ ᱚᱱᱛᱮ ᱨᱮ ᱢᱮᱱᱟᱜᱼᱟ᱾ ᱱᱟ ᱧᱮᱞ ᱯᱮ, ᱥᱠᱚᱨᱯᱤᱭᱳ ᱨᱮᱱᱟᱜ ᱞᱟᱣᱩᱰ ᱢᱤᱭᱩᱡᱤᱠ, ᱠᱷᱟᱛᱟᱨᱱᱟᱠ ᱥᱟᱰᱮ ᱠᱟᱱᱟ᱾ ᱜᱟᱹᱰᱤ ᱥᱠᱚᱨᱯᱤᱭᱳ ᱨᱮᱱᱟᱜ ᱢᱤᱭᱩᱡᱤᱠ ᱠᱟᱱᱟ᱾ ᱤᱧ ᱢᱮᱱᱤᱧ ᱯᱟᱞᱮ ᱱᱚᱛᱮ ᱨᱮ ᱡᱟᱦᱟᱱᱟᱜ ᱵᱟᱯᱞᱟ ᱚᱲᱟᱜ ᱦᱩᱭᱩᱜ ᱠᱟᱱᱟ᱾ ᱱᱤᱛᱚᱜ ᱥᱩᱨ ᱠᱷᱚᱱ ᱵᱚᱱ ᱟᱸᱡᱚᱢᱟ ᱪᱮᱫ ᱞᱮᱠᱟ ᱥᱟᱰᱮ ᱠᱟᱱᱟ ᱥᱠᱚᱨᱯᱤᱭᱳ ᱨᱮᱱᱟᱜ ᱥᱟᱣᱩᱱᱰ᱾ ᱜᱟᱹᱰᱤ ᱠᱷᱚᱱ ᱛᱤᱱᱟᱹᱜ ᱡᱷᱟᱹᱞ ᱨᱮ ᱢᱤᱱᱟᱹᱧᱟ, ᱛᱟᱣ ᱜᱟᱱᱟᱴᱟ ᱟᱸᱡᱚᱢᱚᱜ ᱠᱟᱱᱟ ᱯᱩᱨᱟᱹ ᱦᱮᱵᱤ ᱵᱮᱥ ᱟᱛᱮ᱾ ᱢᱳᱵᱟᱭᱤᱞ ᱨᱮᱫᱚ ᱩᱱᱟᱹᱜ ᱵᱮᱥ ᱵᱟᱭ ᱟᱸᱡᱚᱢᱚᱜ ᱠᱟᱱᱟ᱾ ᱱᱚᱝᱠᱟ ᱛᱟᱦᱮᱸ ᱞᱮᱱᱟ ᱥᱟᱭᱱᱤᱠ ᱵᱟᱡᱟᱨ, ᱵᱷᱤᱛᱤᱨ ᱫᱚ ᱵᱟᱵᱚ ᱵᱚᱞᱚᱱᱟ, ᱪᱟᱞᱟᱜ ᱟᱵᱚᱱ᱾ ᱪᱚᱞᱚ ᱛᱚᱵᱮ ᱚᱲᱟᱜ ᱥᱮᱱ ᱫᱚ ᱪᱟᱞᱟᱜ ᱦᱩᱭᱩᱜ ᱛᱟᱵᱚᱱᱟ᱾